ᱧᱮᱞ ᱛᱮᱢᱟ ᱥᱤᱵᱤᱞ ᱜᱮ ᱧᱮᱞᱚᱜ ᱠᱟᱱᱟ᱾ ᱟᱫᱚ ᱡᱚᱢ ᱛᱮᱜᱮ ᱱᱟᱦᱟᱜ ᱵᱟᱲᱟᱭ ᱧᱟᱢᱚᱜᱼᱟ᱾ ᱢᱟᱨᱟᱝ ᱢᱟᱨᱟᱝ ᱟᱹᱜᱩ ᱠᱟᱜᱼᱟ᱾ ᱦᱮᱸ? ᱯᱷᱩᱲᱩᱜ ᱠᱷᱟᱱ ᱫᱚ ᱟᱹᱵᱤᱱᱟᱜ ᱜᱷᱟᱴᱟ, ᱵᱟᱝ ᱯᱷᱩᱲᱩᱜ ᱠᱷᱟᱱ ᱫᱚ ᱟᱹᱵᱤᱱᱟᱜ ᱜᱮ ᱯᱷᱟᱭᱫᱟ᱾ ᱵᱟᱝ, ᱟᱸᱡᱚᱢ ᱡᱚᱝ ᱟᱹᱰᱤ ᱰᱷᱮᱨ ᱟᱸᱡᱚᱢ ᱮᱱᱟ᱾ ᱦᱚᱞ ᱨᱮ ᱟᱸᱡᱚᱢ ᱦᱩᱭᱩᱜᱼᱟ᱾ ᱫᱟᱠᱟ ᱦᱚᱞᱟ ᱞᱮᱠᱟ ᱜᱮᱢ ᱫᱟᱠᱟ ᱠᱮᱫᱟ ᱛᱮᱦᱮᱧ ᱦᱚᱸ᱾ ᱟᱢ ᱵᱟᱢ ᱛᱟᱦᱮᱱ ᱠᱷᱟᱱ ᱥᱩᱨ ᱨᱮ ᱪᱤᱠᱟᱹᱜᱼᱟ? ᱟᱫᱚ ᱢᱟ ᱤᱧ ᱩᱱᱤ ᱵᱟᱨᱭᱟ ᱨᱮᱱ ᱜᱟᱹᱰᱤ ᱛᱟᱭ ᱠᱷᱟᱨᱟᱯ ᱮᱱᱟ, ᱩᱱᱤ ᱴᱷᱮᱱ ᱪᱟᱞᱟᱣ ᱮᱱᱟ, ᱱᱤᱛᱚᱜ ᱞᱮ ᱦᱤᱡᱩᱜ ᱠᱟᱱᱟ᱾ ᱟᱨ ᱫᱚᱥᱟᱨ ᱯᱚᱛᱚᱵ ᱞᱮᱠᱟ ᱛᱟᱦᱮᱱ ᱠᱟᱱᱟ ᱚᱱᱚᱞᱤᱭᱟᱹ ᱵᱟᱸᱰᱤ ᱥᱟᱫᱚᱢ ᱜᱳᱯᱟᱞ ᱥᱚᱨᱮᱱ ᱜᱚᱢᱠᱮ ᱛᱤᱠᱤᱱᱟᱜ ᱟᱢᱟᱜ ᱫᱩᱞᱟᱹᱲ ᱨᱮᱫᱚ ᱪᱮᱫ ᱪᱚ ᱢᱮᱱᱟᱜ, ᱚᱱᱟ ᱛᱮᱜᱮᱧ ᱩᱭᱦᱟᱹᱨ ᱢᱮᱭᱟ ᱥᱟᱨᱟ ᱠᱷᱚᱱᱟᱜ᱾ ᱟᱫᱚ ᱱᱚᱜᱼᱚᱭ ᱦᱚᱞᱟ ᱢᱟᱦᱱᱫᱮᱨ ᱠᱷᱚᱱ ᱫᱚᱢᱮ ᱡᱳᱨᱥᱳᱨ ᱪᱷᱩᱴᱟᱹᱣ ᱦᱩᱭ ᱞᱮᱱ ᱛᱟᱦᱮᱸᱜᱼᱟ᱾ ᱟᱨ ᱢᱤᱫᱴᱟᱝ ᱠᱟᱛᱷᱟ ᱵᱟᱹᱧ ᱞᱟᱹᱭ ᱟᱠᱟᱫ ᱯᱮᱭᱟ, ᱱᱩᱭ ᱮᱢᱰᱤ ᱜᱚᱢᱠᱮ ᱫᱚ ᱢᱟᱨᱥᱟᱞ ᱟᱨᱴ ᱨᱮ ᱵᱞᱮᱠ ᱵᱮᱞᱴ ᱟᱠᱟᱫ ᱟᱭ, ᱟᱫᱚ ᱵᱟᱭ ᱴᱷᱤᱠᱟ᱾ ᱪᱚᱞᱚ ᱪᱚᱞᱚ ᱛᱚᱵᱮ, ᱟᱹᱰᱤ ᱫᱤᱱ ᱵᱚ ᱵᱟᱥᱟᱭᱮᱱᱟ᱾ ᱦᱟᱱᱮ ᱪᱮᱛᱟᱱ ᱵᱟᱨ ᱛᱟᱞᱟ ᱠᱷᱚᱱ ᱜᱚᱜ ᱟᱬᱜᱚ ᱠᱮᱜᱼᱟᱭ ᱜᱚᱢᱠᱮ᱾ ᱦᱤᱴ, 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 ᱯᱩᱨᱟᱹ ᱥᱩᱯᱟᱨ ᱦᱤᱴ, ᱞᱤᱴᱟᱹ ᱜᱚᱸᱥᱟᱭ ᱚᱯᱮᱨᱟ᱾ ᱛᱤᱱᱟᱹᱜ ᱪᱚ ᱠᱷᱟᱹᱞᱤ ᱵᱞᱟᱠ, ᱵᱞᱟᱠ᱾ ᱵᱞᱮᱠ ᱨᱮᱫᱚ ᱨᱚᱱᱟᱠ ᱟᱞᱟᱜᱽ ᱜᱮ ᱟᱹᱜᱩᱭᱟ ᱥᱮ᱾ ᱦᱚᱸ, ᱯᱷᱮᱥ ᱨᱚᱱᱟᱠ ᱟᱞᱟᱜᱽ ᱜᱮ, ᱟᱹᱰᱤ ᱦᱮᱸᱫᱮ ᱦᱚᱲ ᱫᱚ ᱢᱟᱱᱮ ᱟᱹᱰᱤ ᱤᱭᱟᱹ ᱜᱮ ᱧᱮᱞᱚᱜᱼᱟ, ᱜᱞᱮᱡᱤᱝ ᱧᱮᱞᱚᱜᱼᱟ, ᱦᱳᱭ᱾ ᱯᱷᱮᱥ ᱦᱚᱸ ᱪᱮᱫ ᱞᱮᱠᱟ ᱞᱟᱹᱭ ᱧᱟᱢ, ᱢᱟᱱᱮ ᱵᱞᱮᱠ ᱛᱮ ᱜᱞᱮᱡᱤᱝ ᱦᱮᱡ ᱜᱚᱫᱚᱜᱼᱟ᱾ ᱦᱮᱸ᱾ ᱟᱫᱚ ᱱᱚᱝᱠᱟ ᱠᱟᱱ ᱛᱟᱦᱮᱸᱫ ᱫᱚ ᱤᱧ᱾ ᱢᱟᱥᱮ, ᱢᱟᱥᱮ, ᱫᱚᱦᱲᱟ ᱛᱚᱵᱮ ᱫᱩᱲᱩᱵ ᱢᱮ᱾ ᱴᱷᱤᱠ ᱜᱮᱭᱟ, ᱳᱠᱮ᱾ ᱟᱫᱚ ᱤᱭᱟᱹ ᱡᱚᱦᱚᱜ ᱫᱚ ᱱᱟᱦᱟᱜ, ᱤᱧ ᱵᱷᱟᱨᱥᱚᱱ ᱡᱚᱦᱚᱜ ᱫᱚ ᱱᱟᱦᱟᱜ ᱱᱚᱝᱠᱟᱜ ᱠᱟᱱᱟ᱾ ᱦᱳᱭ, ᱦᱳᱭ, ᱜᱟᱱᱚᱜᱼᱟ᱾ ᱦᱳᱭ, ᱚᱱᱛᱮ ᱢᱟ᱾ One, two, three, four. ᱤᱯᱤᱞ ᱥᱟᱹᱜᱟᱹᱭ᱾ ᱜᱟᱱ ᱱᱟ ᱪᱮ? ᱵᱟᱭ ᱜᱟᱱᱚᱜ ᱠᱟᱱᱟ᱾ ᱯᱚᱛᱚᱵ ᱨᱮᱱᱟᱜ᱾ ᱚᱱᱟ ᱫᱚ? ᱯᱚᱛᱚᱵ ᱨᱮᱱᱟᱜ᱾ ᱩᱵ ᱠᱚ ᱤᱭᱟᱹ ᱟᱹᱜᱩ ᱧᱚᱜ ᱠᱮᱭᱟ ᱱᱚᱝᱠᱟ᱾ ᱜᱟᱱ ᱱᱟ, ᱜᱟᱱ ᱱᱟ᱾ ᱵᱟᱹᱧ ᱚᱱᱠᱟ ᱵᱟᱲᱟ ᱟᱠᱟᱫ ᱩᱵ ᱠᱚ᱾ ᱠᱷᱟᱹᱞᱤ ᱱᱟᱹᱠᱤᱡ ᱦᱤᱴ, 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 ᱯᱩᱨᱟᱹ ᱥᱩᱯᱟᱨ ᱦᱤᱴ, ᱞᱤᱴᱟᱹ ᱜᱚᱸᱥᱟᱭ ᱚᱯᱮᱨᱟ᱾ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱ ᱜᱮᱭᱟ, ᱫᱟᱠᱟ ᱩᱛᱩ ᱤᱥᱤᱱ ᱦᱩᱭᱩᱜ ᱠᱟᱱᱟ ᱥᱟᱱᱟᱢ ᱠᱚᱢᱯᱳᱡᱟᱨ, ᱥᱤᱝᱜᱟᱨ ᱠᱚ ᱞᱟᱹᱜᱤᱫ, ᱞᱤᱨᱤᱥᱤᱥᱴ ᱠᱚ ᱞᱟᱹᱜᱤᱫ᱾ ᱟᱨ ᱮᱢᱰᱤ ᱜᱚᱢᱠᱮ ᱟᱹᱰᱤ ᱡᱳᱨ ᱪᱷᱩᱴᱟᱹᱣ ᱠᱟᱱᱟᱭ᱾ ᱱᱚᱜᱼᱚ ᱱᱚᱝᱠᱟᱱ ᱮᱢᱰᱤ ᱫᱚᱨᱠᱟᱨ, ᱢᱟᱱᱮ ᱮᱥᱤ ᱞᱟᱛᱟᱨ ᱪᱮᱭᱟᱨ ᱨᱮ ᱫᱩᱲᱩᱵ ᱮᱢᱰᱤ ᱫᱚ ᱵᱟᱝᱟ, ᱱᱚᱝᱠᱟ ᱪᱷᱩᱴᱟᱹ ᱮᱢᱰᱤ᱾ ᱟᱨ ᱛᱤᱱᱟᱹᱜ ᱚᱱᱠᱟ ᱢᱟ ᱮᱠᱥᱯᱤᱨᱤᱭᱮᱱᱥ ᱵᱟᱝᱟ ᱟᱯᱱᱟᱨ ᱦᱚᱸ, ᱰᱟᱺᱜᱩᱣᱟᱹ ᱠᱚᱲᱟ ᱦᱩᱭ ᱠᱟᱛᱮ ᱪᱚᱸᱫᱟ ᱦᱩᱭ ᱠᱟᱱᱟ, ᱠᱷᱟᱸᱡᱚ ᱦᱩᱭ ᱠᱟᱱᱟ᱾ ᱟᱨ ᱱᱤᱛᱚᱜ ᱫᱚ ᱪᱤᱠᱮᱱ ᱠᱚ ᱢᱟᱜᱟᱣ ᱦᱩᱭᱩᱜᱼᱟ᱾ ᱪᱤᱠᱮᱱ ᱦᱤᱡᱩᱜ ᱠᱟᱱᱟ, ᱪᱤᱠᱮᱱ᱾ ᱱᱚᱛᱮ ᱫᱚ ᱥᱟᱢᱟᱱ ᱠᱚ ᱢᱮᱱᱟᱜᱼᱟ᱾ ᱚ ᱦᱚ, ᱱᱚᱣᱟ ᱫᱚ ᱪᱟᱵᱟ ᱟᱠᱟᱱᱟ ᱜᱚ᱾ ᱛᱩᱢᱫᱟᱜ ᱱᱚᱣᱟ ᱫᱚ ᱯᱚᱥᱟᱜ ᱠᱟᱱᱟ᱾ ᱫᱟᱠᱟ ᱩᱛᱩ ᱠᱚᱢᱟ ᱵᱤᱱ ᱤᱥᱤᱱ ᱠᱮᱜᱼᱟ, ᱱᱤᱛᱚᱜ ᱠᱷᱟᱣᱟ ᱞᱮᱵᱤᱱ᱾ ᱠᱷᱟᱣᱟ ᱠᱮᱫᱟᱞᱮ, ᱠᱷᱟᱣᱟ ᱠᱮᱫᱟᱞᱮ, ᱟᱞᱚ ᱨᱮᱸᱜᱮᱡ ᱠᱟᱱᱟ᱾ ᱞᱟᱡᱟᱣ ᱦᱚᱪᱚ ᱞᱮᱭᱟ᱾ ᱮᱱᱟᱝ ᱠᱷᱚᱱ ᱨᱮᱸᱜᱮᱡ ᱛᱮᱵᱤᱱ ᱫᱚᱦᱚ ᱠᱟᱜ ᱞᱮ᱾ ᱮᱠᱫᱚᱢ, ᱮᱠᱫᱚᱢ᱾ ᱮᱱᱟᱝ ᱢᱤᱫ ᱫᱷᱟᱣ ᱱᱟᱥᱛᱟ ᱟᱠᱟᱫᱟ᱾ ᱟᱫᱚ ᱟᱨ ᱱᱤᱛᱚᱜ ᱫᱚ ᱞᱟᱧᱪ ᱴᱟᱭᱤᱢ᱾ ᱱᱚᱣᱟ ᱟᱫᱚ ᱤᱥᱤᱱ ᱮᱱᱟ, ᱮᱠᱫᱚᱢ᱾ ᱟᱨ ᱢᱤᱫ ᱫᱷᱟᱣ ᱱᱟᱥᱛᱟ ᱛᱤᱱᱟᱹᱜ ᱜᱷᱟᱹᱲᱤᱡ ᱛᱟᱦᱮᱱᱟ ᱜᱚ? ᱱᱤᱭᱟᱹ ᱫᱚ ᱦᱟᱸᱜ ᱛᱮᱦᱮᱧᱟᱜ ᱯᱤᱥ ᱧᱮᱞ ᱵᱤᱱ᱾ ᱚ᱾ ᱦᱮᱸ᱾ ᱧᱮᱞ ᱛᱮᱢᱟ ᱥᱤᱵᱤᱞ ᱜᱮ ᱧᱮᱞᱚᱜ ᱠᱟᱱᱟ᱾ ᱱᱚᱣᱟ ᱧᱮᱞ ᱵᱤᱱ᱾ ᱦᱮᱸ᱾ ᱧᱮᱞ ᱛᱮᱢᱟ ᱥᱤᱵᱤᱞ ᱜᱮ ᱧᱮᱞᱚᱜ ᱠᱟᱱᱟ᱾ ᱟᱫᱚ ᱡᱚᱢ ᱛᱮᱜᱮ ᱱᱟᱦᱟᱜ ᱵᱟᱲᱟᱭ ᱧᱟᱢᱚᱜᱼᱟ᱾ ᱢᱟᱨᱟᱝ ᱢᱟᱨᱟᱝ ᱟᱹᱜᱩ ᱟᱠᱟᱫᱼᱟ᱾ ᱦᱮᱸ? ᱯᱷᱩᱲᱩᱜ ᱠᱷᱟᱱ ᱫᱚ ᱟᱹᱵᱤᱱᱟᱜ ᱜᱷᱟᱴᱟ᱾ ᱵᱟᱝ ᱯᱷᱩᱲᱩᱜ ᱠᱷᱟᱱ ᱫᱚ ᱟᱹᱵᱤᱱᱟᱜ ᱜᱮ ᱯᱷᱟᱭᱫᱟ᱾ ᱫᱟᱠᱟ ᱦᱚᱞᱟ ᱞᱮᱠᱟ ᱜᱮᱵᱚᱱ ᱫᱟᱠᱟ ᱠᱮᱫᱟ ᱛᱮᱦᱮᱧ ᱦᱚᱸ᱾ ᱟᱢ ᱵᱟᱢ ᱛᱟᱦᱮᱱ ᱠᱷᱟᱱ ᱥᱩᱨ ᱨᱮ ᱪᱤᱠᱟᱹᱜᱼᱟ ᱚᱱᱟ ᱫᱚ? ᱟᱫᱚ ᱢᱟ ᱤᱧ ᱩᱱᱤ ᱵᱟᱨᱭᱟ ᱨᱮᱱ ᱜᱟᱹᱰᱤ ᱛᱟᱭ ᱠᱷᱟᱨᱟᱯ ᱮᱱᱟ, ᱩᱱᱤ ᱴᱷᱮᱱ ᱪᱟᱞᱟᱣ ᱮᱱᱟ᱾ ᱱᱤᱛᱚᱜ ᱞᱮ ᱦᱤᱡᱩᱜ ᱠᱟᱱᱟ᱾ ᱩᱱᱤ ᱫᱮᱞᱟ ᱯᱷᱳᱱ ᱢᱮ, ᱦᱤᱡᱩᱜ ᱢᱮ᱾ ᱵᱟᱝ, ᱟᱸᱡᱚᱢ ᱡᱚᱝ ᱟᱹᱰᱤ ᱢᱚᱡᱽ ᱟᱸᱡᱚᱢ ᱮᱱᱟ᱾ ᱦᱚᱲ ᱞᱮᱠᱟ ᱜᱮ ᱟᱸᱡᱚᱢ ᱦᱩᱭᱩᱜᱼᱟ᱾ ᱢᱟ᱾ ᱚᱱᱟᱜᱮ᱾ ᱟᱨ ᱡᱟᱦᱟᱸ ᱯᱮ ᱢᱮᱱ ᱠᱮᱫ, ᱟᱵᱚ ᱫᱚ ᱡᱟᱦᱟᱸ ᱢᱟᱨᱟᱝ ᱯᱮ ᱩᱱ ᱫᱚ ᱵᱟᱭ ᱫᱟᱲᱮᱭᱟᱜᱼᱟ᱾ ᱡᱟᱦᱟᱸᱭ ᱢᱟᱨᱟᱝ ᱯᱮ ᱫᱚᱦᱚᱭ ᱠᱚᱲᱟᱭ ᱠᱟᱱ ᱛᱟᱦᱮᱸᱫ᱾ ᱡᱟᱦᱟᱸᱭ ᱚᱠᱚᱭ ᱠᱚ ᱡᱟᱹᱯᱤᱫᱟ᱾ ᱛᱚᱵᱮ ᱜᱟᱛᱮ ᱠᱚ, ᱯᱮᱲᱟ ᱠᱚ, ᱱᱚᱣᱟ ᱵᱤᱥᱤᱥᱤ ᱚᱰᱤᱭᱳ ᱨᱟᱭᱨᱚᱝᱯᱩᱨ, ᱡᱟᱦᱟᱸ ᱵᱟᱹᱨᱤᱭᱟᱹᱲ ᱦᱮᱢᱵᱨᱚᱢ ᱜᱚᱢᱠᱮ ᱛᱤᱠᱤᱱᱟᱜ ᱥᱴᱩᱰᱤᱭᱳ, ᱱᱚᱰᱮ ᱠᱟᱹᱢᱤ ᱦᱩᱭᱱᱟ, ᱯᱮᱭᱟ ᱥᱮᱨᱮᱧ ᱚᱱᱠᱟ ᱵᱮᱱᱟᱣ ᱦᱩᱭᱱᱟ᱾ ᱟᱨ ᱟᱵᱚᱣᱟᱜ ᱡᱟᱛᱨᱟ ᱦᱤᱡᱩᱜ ᱠᱟᱱᱟ ᱱᱟᱦᱟᱜ, ᱞᱤᱴᱟᱹ ᱜᱚᱸᱥᱟᱭ ᱚᱯᱮᱨᱟ ᱯᱟᱥᱴᱟ ᱥᱮᱫ ᱠᱷᱚᱱ, 2026-27 ᱥᱤᱡᱚᱱ ᱨᱮᱱᱟᱜ ᱡᱟᱦᱟᱸ ᱡᱟᱛᱨᱟ ᱦᱤᱡᱩᱜ ᱠᱟᱱᱟ᱾ ᱟᱨ ᱟᱵᱚ ᱥᱟᱶᱛᱮ ᱮᱢᱰᱤ ᱜᱚᱢᱠᱮ ᱛᱤᱠᱤᱱ ᱢᱮᱱᱟᱜ ᱠᱤᱱᱟ ᱢᱟᱱᱮ, ᱟᱨ ᱡᱚᱛᱚᱣᱟᱜ ᱠᱟᱹᱢᱤ ᱠᱚ ᱦᱩᱭᱱᱟ᱾ ᱛᱚ ᱱᱚᱜᱼᱚ ᱱᱚᱝᱠᱟ ᱥᱟᱢᱟᱱ ᱠᱚᱜᱮ ᱯᱮᱠ ᱦᱩᱭᱱᱟ᱾ ᱜᱚᱢᱠᱮ, ᱪᱮᱫ ᱞᱮᱠᱟ ᱠᱟᱹᱢᱤ ᱠᱚ, ᱮᱠᱥᱯᱤᱨᱤᱭᱮᱱᱥ ᱠᱚ ᱪᱮᱫ ᱞᱮᱠᱟ ᱦᱩᱭᱱᱟ? ᱞᱟᱹᱭ ᱢᱮ᱾ ᱟᱹᱰᱤ ᱠᱚᱲᱟ ᱦᱩᱭ ᱠᱟᱱ ᱛᱟᱢᱟ, ᱟᱹᱰᱤ᱾ ᱦᱳᱭ᱾ ᱟᱨ ᱱᱚᱜᱼᱚᱭ ᱯᱮᱠᱟᱯ ᱦᱩᱭᱱᱟ ᱱᱚᱣᱟ ᱥᱴᱩᱰᱤᱭᱳ ᱠᱟᱹᱢᱤ ᱨᱮᱱᱟᱜ᱾ ᱟᱨ ᱢᱟᱱᱮ ᱵᱟᱹᱨᱤᱭᱟᱹᱲ ᱜᱚᱢᱠᱮ ᱱᱚᱝᱠᱟᱱᱟᱭ ᱥᱮ, ᱢᱟᱱᱮ ᱩᱱᱟᱹᱜ ᱜᱟᱱ ᱥᱟᱢᱟᱱ ᱢᱮᱱᱟᱜᱼᱟ, ᱛᱚ ᱫᱟᱹᱲ ᱵᱟᱹᱜᱤ ᱟᱠᱟᱫᱼᱟᱭ, ᱮᱭᱥᱮ ᱜᱮ ᱵᱟᱹᱜᱤ ᱦᱚᱴᱚᱣᱟᱜᱼᱟᱭ᱾ ᱟᱨ ᱟᱹᱰᱤ ᱵᱮᱥ ᱦᱚᱲ ᱠᱟᱱᱟᱭ᱾ ᱡᱩᱫᱤ ᱡᱟᱦᱟᱸ ᱛᱤᱥ ᱱᱚᱛᱮ ᱦᱤᱡᱩᱜ ᱟᱢ, ᱟᱹᱭᱩᱵᱚᱜ ᱟᱢ, ᱟᱡ ᱮ ᱢᱮᱛᱟᱭᱟ ᱥᱮ, ᱨᱩᱢ ᱵᱟᱭ ᱧᱟᱢᱚᱜ ᱠᱟᱱᱟ, "ᱚ, ᱱᱚᱰᱮ ᱡᱟᱹᱯᱤᱫ ᱢᱮᱥᱮ", ᱢᱟᱱᱮ ᱫᱟᱜ ᱞᱮᱠᱟᱱ ᱦᱚᱲ ᱠᱟᱱᱟᱭ᱾ ᱟᱨ ᱱᱚᱜᱼᱚ ᱱᱚᱝᱠᱟ ᱥᱴᱩᱰᱤᱭᱳ᱾ ᱥᱴᱩᱰᱤᱭᱳ ᱨᱮ ᱵᱟᱨᱥᱤᱧ ᱞᱮ ᱦᱳᱭ, ᱵᱟᱨᱥᱤᱧ ᱞᱮ ᱛᱟᱦᱮᱸᱭᱮᱱᱟ, ᱵᱟᱨ ᱧᱤᱫᱟᱹ ᱞᱮ ᱵᱟᱥᱟᱭᱮᱱᱟ, ᱦᱚᱞᱟ ᱟᱨ ᱢᱟᱦᱫᱮᱨ ᱱᱟᱦᱟᱜ᱾ ᱟᱨ ᱠᱤᱪᱷᱩ ᱜᱟᱱ ᱠᱟᱹᱡ ᱫᱷᱟᱨᱟ ᱠᱟᱹᱢᱤ ᱵᱟᱭ ᱜᱟᱱ ᱟᱠᱟᱱᱟ, ᱟᱨ ᱢᱤᱫ ᱫᱤᱱ ᱦᱟᱸᱜ ᱦᱤᱡᱩᱜ ᱦᱩᱭᱩᱜᱼᱟ᱾ ᱟᱨ ᱮᱢᱰᱤ ᱜᱚᱢᱠᱮ ᱛᱟᱹᱠᱤᱱ ᱟᱹᱰᱤ ᱢᱮᱦᱱᱚᱛᱤ ᱣᱟᱞᱟ ᱦᱚᱲ ᱠᱟᱱᱟ ᱠᱤᱱ, ᱟᱹᱰᱤ ᱡᱳᱨ ᱠᱤᱱ ᱪᱷᱩᱴᱟᱹᱣ ᱮᱱᱟ, ᱫᱟᱠᱟ ᱩᱛᱩ ᱤᱥᱤᱱ ᱴᱷᱮᱱ ᱠᱷᱚᱱ ᱦᱟᱱᱟ ᱱᱟᱣᱟ ᱵᱮᱵᱷᱟᱨ ᱴᱷᱮᱱ ᱠᱷᱚᱱ᱾ ᱟᱨ ᱪᱚᱞᱚ ᱛᱚᱵᱮ ᱞᱟᱛᱟᱨ ᱥᱮᱫ ᱜᱮᱵᱚᱱ ᱟᱬᱜᱚ ᱞᱮᱱ᱾ ᱢᱮᱱᱟᱜ ᱠᱤᱱᱟ ᱮᱭ ᱢᱮᱱᱮᱡᱟᱨ᱾ ᱢᱮᱱᱮᱡᱟᱨ ᱜᱚᱢᱠᱮ ᱵᱟᱹᱭᱦᱟᱹᱲ ᱵᱟᱜᱽ ᱛᱟᱹᱠᱤᱱ᱾ ᱟᱨ ᱢᱟᱹᱞᱤᱠ ᱢᱟ ᱵᱟᱹᱱᱩᱜ ᱮᱭᱟ, ᱟᱫᱚ ᱱᱚᱝᱠᱟ ᱜᱮ ᱵᱟᱹᱜᱤ ᱦᱚᱴᱚ ᱦᱩᱭᱩᱜᱼᱟ᱾ ᱥᱤᱧ ᱦᱩᱭᱱᱟ᱾ ᱦᱳᱭ, ᱞᱟᱭᱤᱴ ᱠᱚ ᱵᱚᱱᱫᱚ ᱠᱟᱜ ᱵᱤᱱ᱾ ᱦᱮᱸ, ᱥᱤᱧ ᱦᱩᱭᱱᱟ᱾ ᱦᱮᱸ᱾ ᱞᱟᱭᱤᱴ ᱠᱚ ᱛᱟᱵᱚᱱ ᱚᱯᱷ ᱠᱟᱜ ᱢᱟ᱾ ᱱᱚᱛᱮ ᱤᱭᱟᱹ᱾ ᱞᱟᱭᱤᱴ ᱨᱩᱢ ᱫᱚ ᱱᱚᱰᱮ, ᱵᱷᱳᱠᱟᱞ᱾ ᱵᱷᱳᱠᱟᱞ ᱨᱩᱢ ᱠᱟᱱ ᱛᱟᱵᱚᱱᱟ᱾ ᱟᱨ ᱯᱮ ᱧᱮᱞ ᱫᱟᱲᱮᱭᱟᱜ ᱠᱟᱱ ᱫᱚ, ᱱᱚᱣᱟ ᱢᱟᱭᱤᱠ ᱠᱚ, ᱦᱳᱭ᱾ ᱥᱴᱮᱱᱰ ᱠᱚᱞᱮ ᱥᱟᱢᱴᱟᱣ ᱦᱚᱴᱚ ᱠᱟᱜᱼᱟ ᱱᱚᱜᱼᱚᱭ ᱠᱚ᱾ ᱦᱳᱭ᱾ ᱟᱫᱚ ᱱᱤᱛᱚᱜ ᱫᱚ ᱞᱟᱭᱤᱴ ᱚᱯᱷ ᱮᱦᱚᱵ ᱮᱱᱟ᱾ ᱦᱳᱭ᱾ ᱵᱟᱥ᱾ ᱠᱞᱳᱡᱽ᱾ ᱪᱚᱞᱚ᱾ ᱡᱟᱶᱟᱭ ᱠᱟᱛᱮ ᱜᱚ ᱛᱤᱨᱮᱢ ᱥᱟᱠᱚᱢᱚᱜ, ᱵᱚᱦᱚᱜ ᱦᱚᱨᱟ ᱥᱤᱢ ᱟᱨᱟᱜᱟ, ᱟᱢ ᱩᱭᱦᱟᱹᱨ ᱛᱮ ᱠᱩᱞᱦᱤ ᱯᱤᱸᱰᱟᱹ ᱨᱮ ᱴᱮᱸᱰᱟᱨᱟ ᱛᱤᱧ ᱨᱟᱜᱟ᱾ ᱤᱧ ᱫᱚ ᱵᱟᱹᱧ ᱵᱚᱸᱜᱟ ᱵᱷᱟᱹᱭ᱾ ᱤᱧ ᱡᱟᱦᱟᱸ ᱛᱤᱱᱟᱹᱜ ᱦᱟᱢᱟᱞ ᱱᱚᱣᱟ ᱜᱮᱥ ᱱᱚᱣᱟ ᱫᱚ ᱵᱷᱟᱹᱜᱤᱭᱟ ᱛᱚ, ᱱᱚᱣᱟ ᱡᱚᱜᱟᱲ ᱛᱮ᱾ ᱱᱚᱣᱟ? ᱦᱮᱸ, ᱱᱚᱣᱟ ᱠᱚ᱾ ᱟᱵᱚᱣᱟᱜ ᱠᱟᱱᱟ ᱥᱮ? ᱦᱳᱭ, ᱱᱚᱛᱮ ᱠᱚ ᱟᱪᱪᱷᱟ᱾ ᱢᱮᱥᱮ, ᱱᱚᱣᱟ ᱛᱟᱹᱠᱤᱭᱟᱹ ᱥᱟᱵ ᱵᱤᱱ᱾ ᱟᱪᱪᱷᱟ, ᱨᱟᱣᱟᱞᱟᱜ ᱫᱚ ᱟᱹᱞᱤᱧ ᱨᱟᱣᱟᱞ ᱦᱚᱲ ᱠᱟᱱᱟᱞᱤᱧ᱾ ᱱᱚᱣᱟ ᱥᱟᱵ ᱵᱤᱱ᱾ ᱫᱷᱟᱨ ᱛᱮ᱾ ᱪᱮᱫᱟᱜ ᱥᱮ? ᱵᱟᱦᱩᱵᱚᱞᱤ ᱵᱤᱱ ᱢᱚᱱᱮ ᱠᱮᱫ ᱞᱤᱧᱟ ᱥᱮ ᱞᱮᱠᱟ, ᱦᱮᱸ? ᱵᱞᱮᱠ ᱵᱮᱞᱴ ᱦᱚᱲ ᱠᱟᱱᱟ ᱵᱤᱱ, ᱤᱱᱟᱹᱜ ᱢᱟᱵᱤᱱ ᱫᱟᱲᱮᱭᱟᱜ ᱜᱮᱭᱟ ᱜᱚ, ᱦᱮᱸ? ᱟᱨ ᱢᱤᱫᱴᱟᱝ ᱠᱟᱛᱷᱟ ᱵᱟᱹᱧ ᱞᱟᱹᱭ ᱟᱠᱟᱫ ᱯᱮᱭᱟ, ᱱᱩᱭ MD ᱜᱚᱢᱠᱮ ᱫᱚ ᱢᱟᱨᱥᱟᱞ ᱟᱨᱴ ᱵᱟᱝᱟ ᱪᱮᱫ, ᱠᱟᱨᱟᱴᱮ, ᱪᱮᱫ ᱵᱤᱱ? ᱦᱳᱭ, ᱚᱱᱟ ᱠᱚᱜᱮ᱾ ᱢᱟᱨᱥᱟᱞ ᱟᱨᱴ ᱨᱮ ᱵᱞᱮᱠ ᱵᱮᱞᱴ ᱟᱠᱟᱫ ᱟᱭ, ᱟᱫᱚ ᱵᱟᱭ ᱴᱷᱤᱠᱟ᱾ ᱪᱚᱞᱚ, ᱪᱚᱞᱚ ᱛᱚᱵᱮ, ᱟᱹᱰᱤ ᱫᱤᱱ ᱵᱚ ᱵᱟᱥᱟᱭᱮᱱᱟ᱾ ᱦᱤᱡᱩᱜ ᱵᱤᱱ᱾ ᱦᱟᱱᱮ ᱪᱮᱛᱟᱱ ᱵᱟᱨ ᱛᱟᱞᱟ ᱠᱷᱚᱱ ᱜᱚᱜ ᱟᱬᱜᱚ ᱠᱮᱜᱼᱟᱭ ᱜᱚᱢᱠᱮ᱾ ᱥᱟᱵ ᱵᱟᱭ ᱥᱟᱵ ᱠᱟᱱᱟ ᱱᱚᱣᱟ ᱦᱩᱰᱤᱧ ᱦᱩᱰᱤᱧ ᱜᱩᱭᱩᱝ ᱜᱟᱹᱰᱤ ᱨᱮ᱾ ᱤᱭᱟᱹ ᱠᱟᱜ ᱞᱤᱧ ᱜᱚ, ᱟᱱᱞᱚᱠ ᱠᱟᱜ᱾ ᱟᱱᱞᱚᱠ ᱠᱟᱜ ᱵᱤᱱ? ᱦᱳᱭ᱾ ᱚᱱᱟ ᱛᱩᱞ ᱵᱤᱱ, ᱚᱱᱟ ᱚᱪᱚᱜ ᱵᱤᱱ ᱥᱮ ᱵᱟᱝ? ᱟᱨ ᱠᱟᱹᱡ ᱜᱷᱟᱥᱠᱟᱣ ᱧᱚᱜ ᱵᱤᱱ᱾ ᱛᱚ ᱱᱩᱠᱤᱱ ᱜᱚᱢᱠᱮ ᱛᱟᱹᱠᱤᱱ, ᱢᱮᱱᱮᱡᱟᱨ ᱜᱚᱢᱠᱮ ᱛᱟᱹᱠᱤᱱ ᱟᱹᱰᱤ ᱡᱳᱨ ᱵᱤᱱ ᱢᱮᱦᱱᱚᱛ ᱠᱮᱜᱼᱟ, ᱟᱭᱢᱟ ᱥᱟᱨᱦᱟᱣ᱾ ᱦᱮᱸ, ᱢᱮᱦᱱᱚᱛ ᱢᱟ ᱫᱚᱨᱠᱟᱨ ᱠᱟᱱ ᱜᱮᱭᱟ᱾ ᱵᱟᱝᱠᱚ ᱢᱮᱱᱟ ᱦᱤᱱᱫᱤ ᱠᱟᱛᱷᱟ ᱛᱮᱦᱚᱸ, ᱠᱟᱢ ᱢᱮ ᱞᱟᱜᱮ ᱨᱚᱦᱚ, ᱤᱱᱛᱮᱡᱟᱨ ᱠᱟ ᱯᱷᱚᱞ ᱢᱤᱴᱷᱟ ᱦᱳᱛᱟ ᱦᱟᱭ᱾ ᱚᱱᱟ ᱩᱭᱦᱟᱹᱨ ᱠᱟᱛᱮ ᱜᱮᱵᱚᱱ ᱪᱷᱩᱴᱟᱹᱣ ᱜᱚᱜ ᱠᱟᱱᱟ, ᱢᱟᱱᱮ ᱠᱟᱹᱢᱤ ᱨᱮᱵᱚᱱ ᱟᱬᱜᱚ ᱜᱚᱜ ᱠᱟᱱ ᱜᱮᱭᱟ᱾ ᱟᱨ ᱞᱟᱹᱭ ᱜᱚᱫ ᱠᱟᱜ ᱵᱤᱱ ᱪᱮᱫ ᱰᱨᱟᱢᱟ ᱧᱩᱛᱩᱢ ᱦᱩᱭᱩᱜ ᱠᱟᱱᱟ? ᱦᱮᱸ, ᱱᱚᱜᱼᱚ ᱱᱟ ᱱᱮᱥᱟᱜ ᱫᱚ ᱥᱟᱯᱲᱟᱣᱮᱫᱼᱟ ᱵᱚᱱ ᱦᱟᱸᱜ ᱚᱱᱚᱞᱤᱭᱟᱹ ᱚᱱᱤᱞ ᱵᱟᱥᱠᱮ ᱜᱚᱢᱠᱮ ᱛᱟᱹᱠᱤᱱᱟᱜ ᱚᱱᱚᱞ, ᱥᱩᱛᱩᱜ ᱠᱟᱹᱧ ᱢᱮ ᱢᱚᱧᱪᱚᱯᱩᱨᱤ ᱨᱮ, ᱟᱞᱚᱢ ᱵᱟᱹᱜᱤᱭᱟᱹᱧᱟ ᱛᱟᱞᱟ ᱴᱟᱺᱰᱤ ᱨᱮ᱾ ᱟᱨ ᱫᱚᱥᱟᱨ ᱯᱚᱛᱚᱵ ᱞᱮᱠᱟ ᱛᱟᱦᱮᱱ ᱠᱟᱱᱟ ᱚᱱᱚᱞᱤᱭᱟᱹ ᱵᱟᱸᱰᱤ ᱥᱟᱫᱚᱢ ᱜᱳᱯᱟᱞ ᱥᱚᱨᱮᱱ ᱜᱚᱢᱠᱮ ᱛᱤᱠᱤᱱᱟᱜ, ᱟᱢᱟᱜ ᱫᱩᱞᱟᱹᱲ ᱨᱮᱫᱚ ᱪᱮᱫ ᱪᱚ ᱢᱮᱱᱟᱜ, ᱚᱱᱟ ᱛᱮᱜᱤᱧ ᱩᱭᱦᱟᱹᱨ ᱢᱮᱭᱟ ᱥᱟᱨᱟ ᱠᱷᱚᱱᱟᱜ᱾ ᱟᱫᱚ ᱱᱚᱜᱼᱚᱭ ᱦᱚᱞᱟ ᱢᱟᱦᱱᱫᱮᱨ ᱠᱷᱚᱱ ᱫᱚᱢᱮ ᱡᱳᱨᱥᱳᱨ ᱪᱷᱩᱴᱟᱹᱣ ᱦᱩᱭ ᱞᱮᱱ ᱛᱟᱦᱮᱸᱜᱼᱟ᱾ ᱛᱚ ᱢᱤᱫᱴᱟᱝ ᱵᱚᱦᱤ ᱨᱮᱱᱟᱝ ᱥᱮᱨᱮᱧ ᱨᱮᱠᱚᱨᱰᱤᱝ ᱠᱚᱫᱚ ᱦᱩᱭ ᱥᱟᱹᱛ ᱜᱚᱫ ᱠᱟᱱᱟ᱾ ᱟᱨ ᱚᱱᱟ ᱠᱚ ᱱᱟᱜ ᱟᱹᱰᱤ ᱞᱚᱜᱚᱱ ᱢᱟᱪᱷᱟ ᱱᱤᱭᱟᱹ ᱨᱚᱡᱚ ᱯᱚᱨᱚᱵᱽ ᱵᱟᱥᱠᱮ ᱟᱥᱟᱭᱮᱫ ᱞᱤᱧ ᱥᱟᱱᱟᱢ ᱠᱚᱞᱤᱧ ᱨᱟᱹᱥᱠᱟᱹ ᱦᱚᱪᱚ ᱯᱮᱭᱟ᱾ ᱱᱮᱥ ᱱᱚᱜᱼᱚᱭ ᱞᱤᱴᱟᱹ ᱜᱚᱸᱥᱟᱭ ᱚᱯᱮᱨᱟ ᱠᱷᱚᱱ ᱟᱹᱰᱤ ᱠᱩᱨᱩᱢᱩᱴᱩ ᱞᱮ ᱪᱷᱩᱴᱟᱹᱣ ᱜᱚᱫ ᱠᱟᱱᱟ᱾ ᱟᱨ ᱡᱚᱛᱚ ᱠᱚᱣᱟᱜ ᱟᱯᱮᱭᱟᱜ ᱛᱮᱛᱟᱝ, ᱟᱯᱮᱭᱟᱜ ᱴᱟᱴᱣᱟᱥ, ᱡᱚᱛᱚ ᱠᱚᱣᱟᱜ ᱩᱭᱦᱟᱹᱨ ᱠᱩᱠᱢᱩ ᱞᱤᱧ ᱥᱟᱹᱨᱤ ᱦᱚᱪᱚᱭ ᱛᱟᱯᱮᱭᱟ᱾ ᱡᱚᱦᱟᱨ ᱜᱮ᱾ ᱛᱚᱵᱮ ᱢᱮᱱᱮᱡᱟᱨ ᱜᱚᱢᱠᱮ ᱥᱟᱭ ᱥᱟᱭ ᱥᱟᱨᱦᱟᱣ ᱞᱤᱧ ᱪᱟᱞᱟᱭᱟ, ᱩᱱᱟᱹᱜ ᱢᱮᱦᱱᱚᱛ ᱞᱟᱹᱜᱤᱫ, ᱩᱱᱟᱹᱜ ᱠᱩᱨᱩᱢᱩᱴᱩ ᱞᱟᱹᱜᱤᱫ᱾ ᱟᱨ ᱱᱤᱛᱚᱜ ᱫᱚ ᱟᱹᱛᱩ ᱫᱤᱥᱚᱢ ᱚᱲᱟᱜ ᱥᱮᱫ ᱜᱮᱵᱚᱱ ᱢᱚᱦᱰᱟᱜᱼᱟ, ᱪᱟᱞᱟᱣ ᱞᱮᱱ ᱜᱮᱵᱚ᱾ MD sir, ᱪᱮᱫ ᱞᱮᱠᱟ ᱠᱟᱹᱢᱤ ᱠᱚ ᱴᱷᱤᱠ ᱜᱮ ᱦᱩᱭᱱᱟ ᱥᱮ? ᱟᱹᱰᱤ ᱪᱮᱦᱨᱟ ᱦᱩᱭ ᱠᱟᱱᱟ ᱠᱟᱹᱢᱤ ᱠᱚᱫᱚ, ᱵᱟᱝ ᱠᱟᱱᱟ ᱵᱚᱱ᱾ ᱚ, ᱟᱪᱪᱷᱟ, ᱪᱚᱞᱚ ᱛᱚᱵᱮ᱾ ᱚᱲᱟᱜ ᱥᱮᱱᱟᱜ ᱦᱚᱨ ᱵᱚᱱ᱾ ᱛᱚᱵᱮ ᱱᱤᱛᱚᱜ ᱫᱚ ᱱᱟᱦᱟᱜ ᱦᱮᱡ ᱥᱮᱴᱮᱨ ᱟᱠᱟᱱᱟᱞᱮ ᱱᱚᱜᱼᱚᱭ ᱞᱤᱴᱟᱹ ᱜᱚᱸᱥᱟᱭ ᱚᱯᱮᱨᱟ ᱦᱟᱜ ᱱᱚᱣᱟ ᱦᱮᱰ ᱚᱯᱷᱤᱥ, ᱱᱚᱣᱟ ᱵᱚᱦᱚᱞᱫᱟ, ᱪᱮᱫ ᱠᱚ ᱢᱮᱱᱟ? ᱡᱷᱚᱨᱟᱰᱤ᱾ ᱡᱷᱚᱨᱟᱰᱤ᱾ ᱟᱹᱛᱩ ᱫᱚ ᱦᱩᱭᱩᱜ ᱠᱟᱱᱟ ᱪᱮᱫ ᱟᱹᱛᱩ? ᱡᱷᱚᱨᱟᱰᱤ ᱜᱮ᱾ ᱡᱷᱚᱨᱟᱰᱤ ᱜᱮ᱾ ᱟᱨ ᱪᱚᱞᱚ ᱛᱚᱵᱮ ᱚᱯᱷᱤᱥ ᱥᱮᱫ ᱜᱮᱵᱚᱱ ᱵᱚᱞᱚᱱᱟ, ᱧᱮᱞ ᱟᱵᱚ᱾ ᱟᱯᱮ ᱠᱚᱦᱚᱸ ᱧᱮᱞ ᱯᱮ ᱦᱮᱰ ᱚᱯᱷᱤᱥ ᱪᱮᱫ ᱞᱮᱠᱟᱱᱟ ᱞᱤᱴᱟᱹ ᱜᱚᱸᱥᱟᱭ ᱚᱯᱮᱨᱟ᱾ ᱛᱚᱵᱮ ᱯᱮᱲᱟ ᱠᱚ, ᱱᱚᱜᱼᱚ ᱱᱚᱝᱠᱟ ᱩᱲᱤᱥᱥᱟ ᱫᱤᱥᱚᱢ ᱠᱷᱚᱱ ᱡᱷᱟᱲᱠᱷᱚᱸᱰ ᱫᱤᱥᱚᱢ ᱛᱮ ᱥᱮᱴᱮᱨ ᱦᱩᱭ ᱠᱟᱱᱟ ᱱᱟᱦᱟᱜ᱾ 8 ᱛᱟᱹᱨᱤᱠᱷ ᱨᱤᱱ ᱦᱚᱲ ᱫᱚ 10 ᱛᱟᱹᱨᱤᱠᱷ ᱚᱲᱟᱜ᱾ 10 ᱛᱟᱹᱨᱤᱠᱷ ᱦᱩᱭᱱᱟ᱾ ᱛᱮᱦᱮᱧ 10 ᱛᱟᱹᱨᱤᱠᱷ᱾ ᱟᱨ ᱥᱴᱩᱰᱤᱭᱳ ᱠᱚᱨᱮ ᱜᱮ ᱵᱟᱥᱟ ᱦᱩᱭᱱᱟ᱾ ᱟᱨ ᱱᱚᱜᱼᱚᱭ ᱛᱚ ᱦᱚᱨ ᱨᱮᱜᱮ ᱦᱮᱱᱟᱜ ᱵᱚᱱᱟ ᱫᱚ᱾ ᱦᱳᱭ᱾ ᱥᱮᱴᱮᱨ ᱦᱩᱭᱱᱟ ᱟᱯᱱᱟᱨᱟᱜ ᱱᱚᱣᱟ ᱡᱟᱦᱟᱸ ᱦᱳᱢ ᱴᱟᱣᱩᱱ, ᱟᱯᱱᱟᱨᱟᱜ ᱜᱟᱹᱫᱤ, ᱦᱮᱸ ᱪᱮ? ᱟᱨ ᱟᱥᱟᱭᱮᱫᱼᱟ ᱞᱤᱧ ᱟᱯᱮ ᱟᱹᱰᱤ ᱡᱳᱨ ᱫᱩᱞᱟᱹᱲ ᱯᱮ ᱪᱟᱞ ᱟᱹᱞᱤᱧᱟ᱾ ᱟᱨ ᱚᱱᱠᱟ ᱜᱮ ᱢᱮᱦᱱᱚᱛ ᱠᱩᱨᱩᱢᱩᱴᱩ ᱪᱟᱞᱟᱜ ᱠᱟᱱᱟ᱾ ᱟᱨ ᱩᱱᱟᱹᱜ ᱠᱚᱢ ᱵᱚᱭᱮᱥ MD ᱟᱫᱚ ᱪᱷᱩᱴᱟᱹᱣ ᱦᱩᱭ ᱠᱟᱱᱟ, ᱚᱱᱠᱟ ᱠᱟᱹᱡ ᱠᱟᱹᱡ ᱛᱮᱜᱮ, ᱠᱟᱹᱡ ᱠᱟᱹᱡ ᱛᱮᱜᱮ ᱪᱮᱫ ᱦᱩᱭᱩᱜᱼᱟ᱾ ᱟᱨ ᱱᱚᱣᱟ ᱡᱟᱦᱟᱸ ᱟᱨ ᱢᱤᱫ ᱫᱷᱟᱣ ᱞᱤᱧ ᱢᱮᱱᱟ, ᱥᱩᱛᱩᱜ ᱠᱟᱹᱧ ᱢᱮ ᱢᱚᱧᱪᱚᱯᱩᱨᱤ ᱨᱮ, ᱟᱞᱚᱢ ᱵᱟᱹᱜᱤᱧᱟ ᱛᱟᱞᱟ ᱴᱟᱺᱰᱤ ᱨᱮ᱾ ᱥᱩᱛᱩᱜ ᱠᱟᱹᱧ ᱢᱮ ᱢᱚᱧᱪᱚᱯᱩᱨᱤ ᱨᱮ, ᱟᱞᱚᱢ ᱵᱟᱹᱜᱤᱭᱟᱹᱧᱟ ᱛᱟᱞᱟ ᱴᱟᱺᱰᱤ ᱨᱮ, ᱦᱮᱸ ᱪᱮ? ᱢᱟ ᱛᱚᱵᱮ, ᱛᱚᱞᱟᱥ ᱨᱮ ᱛᱟᱦᱮᱱ ᱯᱮ᱾ ᱟᱨ ᱛᱚᱞᱟᱥ ᱨᱮᱯᱮ ᱛᱟᱦᱮᱱ ᱠᱷᱟᱱᱮ ᱧᱟᱢ ᱞᱤᱧ ᱜᱮᱭᱟ ᱯᱮ᱾ ᱟᱨ ᱱᱚᱝᱠᱟ ᱜᱮ ᱵᱷᱤᱰᱤᱭᱳ ᱠᱚ ᱱᱟᱜ ᱦᱤᱡᱩᱜᱼᱟ᱾ ᱡᱚᱦᱟᱨ᱾